ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱟᱝ ᱫᱷᱟᱨᱟ ᱜᱤᱧ ᱯᱟᱲᱟᱣ ᱞᱮᱱᱟ ᱯᱟᱲᱟᱣ ᱫᱚ᱾ ᱠᱩᱴᱤ ᱫᱚ ᱵᱟᱝ ᱯᱟᱲᱟᱣ ᱞᱮᱱᱟ? ᱠᱚᱢ ᱫᱷᱟᱨᱟ ᱜᱮ, ᱟᱫᱚ ᱠᱟᱹᱞᱩ ᱫᱚ᱾ ᱟᱹᱞᱤᱧ ᱪᱮᱫ ᱞᱮᱠᱟ? ᱤᱱᱠᱟᱹ ᱫᱚᱞᱤᱧ ᱪᱮᱫ ᱫᱚᱞᱤᱧ ᱪᱮᱫ ᱯᱟᱨᱟ ᱡᱚᱢ ᱨᱮ ᱢᱮᱱᱟᱜ ᱞᱤᱧᱟ᱾ ᱥᱟᱱᱟᱢ ᱠᱚ ᱡᱚᱦᱟᱨ, ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱨᱚᱵᱤᱱᱫᱨᱚ ᱦᱟᱸᱥᱫᱟ᱾ ᱟᱥᱟᱭᱟᱹᱧ ᱥᱟᱱᱟᱢ ᱠᱚ ᱱᱟᱯᱟᱭ ᱵᱟᱲᱟ ᱨᱮ ᱢᱮᱱᱟᱜ ᱯᱮᱭᱟ ᱟᱨ ᱛᱟᱵᱟᱜ ᱥᱟᱱᱟᱢ ᱠᱚ ᱱᱟᱯᱟᱭ ᱨᱮᱜᱮ ᱛᱟᱦᱮᱸ ᱠᱚᱜ ᱢᱟ᱾ ᱛᱚᱵᱮ ᱜᱟᱛᱮ ᱠᱚ, ᱱᱚᱣᱟ 2025 ᱨᱮ ᱟᱵᱚ ᱱᱚᱣᱟ ᱵᱷᱚᱸᱡᱽ ᱫᱤᱥᱚᱢ ᱨᱮ ᱟᱹᱰᱤ ᱜᱟᱱ ᱡᱟᱭᱜᱟ ᱨᱮ ᱥᱤᱨᱯᱟᱹ ᱥᱳᱲᱮ ᱡᱚᱢ ᱦᱩᱭᱩᱜ ᱠᱟᱱᱟ᱾ ᱛᱚ ᱚᱱᱠᱟ ᱜᱮ ᱛᱮᱦᱮᱧ ᱢᱤᱫ ᱡᱟᱭᱜᱟ ᱨᱮ ᱦᱩᱭᱩᱜ ᱠᱟᱱᱟ, ᱱᱚᱣᱟ ᱫᱚ ᱟᱵᱚ ᱵᱷᱚᱸᱡᱽ ᱫᱤᱥᱚᱢ ᱵᱤᱡᱮᱛᱟᱲᱟ ᱵᱞᱚᱠ ᱨᱮᱭᱟᱜ ᱛᱮᱞᱴᱟᱺᱜᱤ ᱟᱹᱛᱩ ᱵᱟᱜᱽᱢᱚᱱ ᱨᱮ ᱥᱤᱨᱯᱟᱹ ᱥᱳᱲᱮ ᱡᱚᱢ ᱦᱩᱭᱩᱜ ᱠᱟᱱᱟ᱾ ᱛᱚ ᱚᱸᱰᱮ ᱜᱮ ᱟᱵᱚ ᱥᱮᱴᱮᱨ ᱩᱛᱟᱹᱨ ᱜᱚᱫ ᱟᱠᱟᱱᱟ᱾ ᱱᱚᱜᱼᱚ ᱱᱚᱝᱠᱟ ᱟᱵᱚ ᱧᱮᱞᱮᱫ ᱠᱚᱣᱟ ᱫᱤᱥᱚᱢ ᱯᱮᱲᱟ ᱠᱚ ᱚᱰᱚᱠ ᱩᱛᱟᱹᱨ ᱜᱚᱫ ᱥᱳᱲᱮ ᱡᱚᱢ ᱥᱮᱫ᱾ ᱛᱚ ᱟᱵᱚ ᱞᱮᱴ ᱫᱷᱟᱨᱟ ᱵᱚ ᱥᱮᱴᱮᱨ ᱟᱠᱟᱱᱟ, ᱛᱚ ᱟᱹᱛᱩ ᱠᱚᱨᱮᱱᱟᱜ ᱟᱨ ᱵᱷᱤᱛ ᱯᱚᱛᱟᱣ ᱠᱷᱟᱡ ᱵᱟᱹᱧ ᱫᱮᱠᱷᱟᱣ ᱫᱟᱲᱮᱭᱟᱜ ᱵᱚᱱᱟ᱾ ᱛᱚᱵᱮ ᱱᱮᱦᱚᱨ ᱛᱟᱦᱮᱱ ᱠᱟᱱᱟ ᱛᱟᱵᱚᱱᱟ ᱵᱷᱤᱰᱤᱭᱳ ᱠᱚ ᱢᱩᱪᱟᱹᱫ ᱧᱮᱞ ᱢᱟ, ᱟᱨ ᱚᱠᱚᱭ ᱠᱚ ᱡᱩᱫᱤ ᱱᱚᱣᱟ ᱪᱮᱱᱮᱞ ᱱᱟᱣᱟ ᱢᱮᱱᱟᱜ ᱯᱮ ᱮᱱᱠᱷᱟᱱ ᱱᱚᱣᱟ ᱪᱮᱱᱮᱞ ᱫᱚ ᱥᱟᱵᱥᱠᱨᱟᱭᱤᱵ ᱠᱟᱛᱮ ᱫᱚᱦᱚ ᱠᱟᱜ ᱢᱟ, ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱠᱟᱜ ᱜᱮᱞᱤᱧ ᱛᱟᱦᱮᱱᱟ᱾ ᱛᱚᱵᱮ ᱫᱮᱞᱟ ᱵᱚᱱ ᱡᱟᱹᱥᱛᱤ ᱵᱟᱝ ᱵᱤᱞᱚᱢ ᱠᱟᱛᱮ ᱛᱮᱦᱮᱧᱟᱜ ᱵᱷᱤᱰᱤᱭᱳ ᱮᱛᱚᱦᱚᱵ᱾ ᱛᱚ ᱱᱚᱜᱼᱚ ᱱᱚᱝᱠᱟ ᱜᱟᱛᱮ ᱠᱚ ᱱᱤᱛᱚᱜ ᱯᱟᱨᱟ ᱡᱚᱢ ᱴᱟᱺᱰᱤ ᱛᱮ ᱵᱚ ᱥᱮᱴᱮᱨ ᱩᱛᱟᱹᱨ ᱜᱚᱫ ᱟᱠᱟᱱᱟ᱾ ᱛᱚ ᱱᱚᱣᱟ ᱫᱚ ᱦᱟᱸᱜ ᱱᱚᱣᱟ ᱥᱚᱲᱚᱠ ᱯᱷᱮᱰ ᱨᱮ ᱦᱟᱸᱜ ᱠᱚ ᱡᱚᱢᱮᱫ ᱠᱚᱣᱟ, ᱧᱮᱞᱮᱫ ᱠᱚᱣᱟ ᱵᱚᱱ ᱱᱩᱠᱩ ᱱᱤᱱᱟᱹᱜ ᱱᱚᱜᱼᱚ ᱱᱚᱝᱠᱟ ᱠᱚ ᱵᱷᱤᱲ ᱟᱠᱟᱱᱟ᱾ ᱛᱚ ᱱᱚᱣᱟ ᱯᱟᱥᱴᱟ ᱱᱤᱱᱟᱹᱜ ᱠᱚ ᱫᱩᱲᱩᱵ ᱟᱠᱟᱱᱟ, ᱟᱨ ᱱᱚᱜᱼᱚ ᱱᱚᱛᱮ ᱜᱟᱡᱟᱲ ᱢᱮᱱᱟᱜᱼᱟ, ᱱᱚᱣᱟ ᱚᱱᱟ ᱠᱷᱚᱱ ᱚᱱᱟ ᱦᱟᱱᱟ ᱯᱟᱥᱴᱟ ᱨᱮ ᱦᱟᱸᱜ ᱚᱱᱛᱮ ᱨᱮ ᱦᱟᱸᱜ ᱠᱚ ᱫᱩᱲᱩᱵ ᱟᱠᱟᱱ ᱜᱮᱭᱟ᱾ ᱛᱚ ᱱᱤᱛᱚᱜ ᱦᱚᱸ ᱦᱤᱡᱩᱜ ᱨᱮᱜᱮ ᱢᱮᱱᱟᱜ ᱟᱠᱟᱫ ᱠᱚᱣᱟ ᱯᱮᱲᱟ ᱠᱚᱫᱚ, ᱪᱟᱸᱫᱚ ᱦᱚᱸ ᱟᱹᱣᱨᱤ᱾ ᱛᱚ ᱥᱟᱨᱦᱟᱣ ᱠᱚᱣᱟ ᱵᱚᱱ ᱱᱚᱰᱮᱱ ᱠᱚ ᱠᱚᱢᱤᱴᱤ ᱠᱚᱲᱟ ᱟᱬᱜᱟᱛ ᱨᱮ ᱦᱟᱸᱜ ᱠᱚ ᱡᱚᱢ ᱧᱩ ᱦᱚᱪᱚᱭᱮᱫᱼᱟ᱾ ᱛᱚᱵᱮ ᱱᱚᱜᱼᱚ ᱱᱚᱝᱠᱟ ᱱᱤᱛᱚᱜ ᱱᱚᱰᱮ ᱦᱟᱸᱜ ᱞᱮ ᱡᱚᱢ ᱞᱟᱹᱜᱤᱫ᱾ ᱱᱚᱣᱟ ᱯᱟᱹᱪᱷᱞᱟᱹ ᱨᱮ ᱢᱮᱱᱟᱭᱟ ᱥᱟᱸᱜᱟᱛ ᱠᱚᱲᱟ ᱛᱟᱹᱞᱤᱧ᱾ ᱠᱚᱭᱚᱜ ᱧᱚᱜ ᱢᱮ ᱱᱚᱛᱮ᱾ ᱧᱮᱧᱟᱢ ᱠᱮᱜᱼᱟᱢ ᱛᱚ? ᱟᱨ ᱱᱚᱜᱼᱚ ᱱᱚᱛᱮ ᱨᱮ ᱢᱤᱫᱴᱟᱝ ᱥᱟᱸᱜᱟᱛ ᱠᱚᱲᱟ ᱢᱮᱱᱟᱭᱟ, ᱱᱩᱭ ᱦᱚᱸ ᱡᱚᱡᱚᱢᱮ ᱪᱷᱩᱴᱟᱹᱣ ᱩᱛᱟᱹᱨ ᱟᱠᱟᱱᱟ᱾ ᱛᱚ ᱱᱤᱛ ᱟᱹᱣᱨᱤ ᱠᱚ ᱥᱮᱴᱮᱨᱟᱭᱟ, ᱛᱚ ᱥᱤᱵᱤᱞᱟᱜ ᱜᱮ ᱦᱟᱸᱜ ᱠᱚ ᱥᱮᱴᱮᱨ ᱟᱠᱟᱫᱮᱭᱟ᱾ ᱟᱨ ᱪᱮᱫ ᱞᱮᱠᱟ ᱥᱟᱸᱜᱟᱛ ᱠᱚᱲᱟ, ᱪᱮᱫ ᱞᱮᱠᱟ ᱵᱩᱡᱷᱟᱹᱜ ᱠᱟᱱ ᱛᱟᱞᱟ, ᱞᱟᱹᱭ ᱧᱚᱜ ᱢᱮ᱾ ᱴᱟᱺᱰᱤ ᱜᱮ ᱯᱟᱨᱟ ᱡᱚᱢ ᱨᱮ ᱢᱮᱱᱟᱜ ᱞᱤᱧᱟ᱾ ᱟᱨ ᱯᱟᱨᱟ ᱡᱚᱢ ᱫᱚ ᱱᱟᱦᱟᱜ ᱟᱹᱰᱤ ᱡᱳᱨᱥᱳᱨ ᱜᱮ ᱪᱟᱹᱞᱩ ᱟᱠᱟᱱᱟ, ᱟᱫᱚ ᱟᱞᱮ ᱯᱟᱦᱴᱟ ᱥᱮᱫ ᱫᱚ ᱱᱟᱦᱟᱜ ᱟᱹᱣᱨᱤ ᱥᱮᱴᱮᱨ ᱜᱚᱫᱚᱜᱼᱟ᱾ ᱟᱨ ᱱᱩᱭ ᱱᱟᱦᱟᱜ ᱵᱟᱹᱨᱯᱟᱫᱟ ᱠᱷᱚᱱᱤᱧ ᱢᱟᱸᱜᱟᱣ ᱟᱹᱜᱩ ᱟᱠᱟᱫᱮᱭᱟ ᱯᱟᱨᱟ ᱡᱚᱢ᱾ ᱟᱹᱛᱩ ᱫᱚ ᱱᱟᱦᱟᱜ ᱟᱞᱮ ᱟᱹᱛᱩ ᱨᱤᱱᱤᱡ ᱠᱟᱱ ᱜᱮᱭᱟ, ᱟᱫᱚᱧ ᱢᱮᱱᱟ ᱪᱮᱫ ᱞᱮᱠᱟ ᱴᱮᱞ ᱴᱤᱝᱜᱮ ᱞᱟᱝ ᱪᱟᱞᱟᱣ ᱦᱮᱡ ᱧᱚᱜᱚᱜᱼᱟ᱾ ᱡᱟᱨᱣᱟ ᱫᱚ ᱱᱟᱦᱟᱜ, ᱡᱟᱨᱣᱟ ᱫᱚ ᱠᱚᱲᱟ ᱠᱚ ᱡᱟᱨᱣᱟ ᱟᱠᱟᱱᱟ ᱱᱟᱦᱟᱜ᱾ ᱟᱨ ᱦᱟᱱᱛᱮ ᱨᱮ ᱢᱤᱫᱴᱟᱝ ᱠᱚᱲᱟ ᱱᱟᱦᱟᱜ, ᱩᱱᱤ ᱦᱚᱸ ᱥᱟᱺᱜᱤᱧ ᱫᱤᱥᱚᱢ ᱠᱷᱚᱱ ᱜᱮ ᱦᱮᱡ ᱟᱠᱟᱱᱟᱭ᱾ ᱚᱞᱚᱜ ᱠᱟᱹᱢᱤ ᱨᱮ ᱠᱩᱨᱩᱢᱩᱴᱩ ᱛᱟᱞᱮ ᱢᱮᱱᱟᱜ ᱠᱚᱣᱟ᱾ ᱟᱫᱚ ᱠᱚᱢ ᱠᱚᱢ ᱱᱟᱦᱟᱜ ᱱᱤᱝᱠᱟᱹ ᱠᱚ ᱫᱟᱬᱟ ᱵᱟᱲᱟ ᱧᱚᱜᱟ ᱱᱟᱦᱟᱜ᱾ ᱟᱹᱞᱤᱧᱟᱜ ᱥᱤᱨᱤᱭᱟᱞ ᱱᱟᱦᱟᱜ ᱥᱮᱴᱮᱨ ᱩᱛᱟᱹᱨ ᱟᱠᱟᱱᱟ ᱱᱟᱦᱟᱜ᱾ ᱫᱟᱠᱟ ᱱᱟᱦᱟᱜ ᱱᱤᱛᱚᱜ ᱥᱮᱴᱮᱨ ᱟᱠᱟᱱᱟ, ᱟᱫᱚ ᱡᱚᱢᱟᱵᱚᱱ ᱱᱟᱦᱟᱜ᱾ ᱛᱚ ᱱᱚᱜᱼᱚ ᱱᱚᱝᱠᱟ ᱦᱟᱸᱜ ᱡᱚᱢ ᱠᱚ ᱪᱟᱹᱞᱩ ᱟᱠᱟᱱ ᱜᱮᱭᱟ, ᱧᱤᱫᱟᱹ ᱦᱚᱸ ᱧᱩᱛ ᱤᱫᱤᱭᱮᱱᱟ᱾ ᱛᱚ ᱱᱚᱛᱮ ᱨᱮ ᱵᱤᱴᱤ ᱛᱟᱠᱚ ᱵᱚᱱ ᱧᱟᱢ ᱟᱠᱟᱫ ᱠᱚᱣᱟ, ᱩᱱᱠᱩ ᱥᱟᱞᱟᱜ ᱱᱟᱥᱮᱱᱟᱜ ᱠᱷᱟᱴᱚ ᱢᱟᱪᱷᱟ ᱛᱮ ᱟᱵᱚ ᱜᱟᱞᱚᱪ ᱧᱚᱜᱟ᱾ ᱟᱪᱪᱷᱟ ᱵᱤᱴᱤ, ᱯᱩᱭᱞᱩ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱯᱮ ᱦᱮᱡ ᱟᱠᱟᱱᱟ? ᱥᱟᱜᱨᱟᱜᱚᱰᱟ ᱠᱷᱚᱱᱟᱜ᱾ ᱧᱩᱛᱩᱢ ᱫᱚ ᱛᱟᱵᱤᱱ ᱪᱮᱫ? ᱢᱟᱞᱚᱛᱤ ᱦᱟᱸᱥᱫᱟ᱾ ᱟᱹᱵᱤᱱᱟᱜ ᱧᱩᱛᱩᱢ ᱫᱚ ᱪᱮᱫ? ᱥᱚᱞᱢᱟ ᱦᱟᱸᱥᱫᱟ᱾ ᱚᱱᱠᱟ ᱫᱚ ᱦᱟᱸᱜ ᱛᱤᱱᱟᱹᱜ ᱥᱟᱸᱜᱮ ᱯᱮ ᱦᱮᱡ ᱟᱠᱟᱱᱟ? ᱟᱨ ᱥᱟᱸᱜᱮ ᱜᱮᱞᱮ ᱦᱮᱡ ᱟᱠᱟᱱᱟ᱾ ᱱᱚᱰᱮ ᱫᱚ ᱦᱟᱸᱜ ᱪᱮᱫ ᱞᱮᱠᱟ ᱯᱮ ᱫᱟᱬᱟᱱ ᱠᱟᱫᱟ? ᱱᱚᱰᱮ ᱫᱚ ᱢᱟᱢᱚ ᱚᱲᱟᱜ᱾ ᱢᱟᱢᱚ ᱛᱮᱠᱚ ᱟᱨ ᱪᱮᱫ ᱞᱮᱠᱟ ᱡᱚᱢ ᱧᱩ ᱠᱚ ᱪᱮᱫ ᱞᱮᱠᱟ, ᱵᱮᱥ ᱠᱚ ᱮᱢᱟ ᱯᱮᱭᱟ? ᱵᱮᱥ ᱜᱮ ᱮᱢ ᱠᱟᱜ ᱞᱮᱭᱟ᱾ ᱵᱮᱥ ᱠᱚ ᱮᱢᱟ ᱯᱮᱭᱟ? ᱦᱚᱸ᱾ ᱟᱨ ᱱᱚᱣᱟ ᱫᱚ ᱪᱮᱫ ᱯᱟᱨᱟᱵᱽ ᱯᱮ ᱡᱚᱢ ᱦᱚᱪᱚ ᱠᱟᱜᱼᱟ, ᱵᱟᱲᱟᱭ ᱯᱮ? ᱟᱞᱮ ᱢᱟ ᱵᱟᱲᱟᱭ ᱠᱟᱜᱼᱟ᱾ ᱵᱟᱯᱮ ᱵᱟᱲᱟᱭ ᱠᱟᱜᱼᱟ? ᱦᱚᱸ᱾ ᱢᱟᱢᱚ ᱛᱟᱠᱚ ᱵᱟᱠᱚ ᱞᱟᱹᱭ ᱟᱠᱟᱫ ᱯᱮ ᱱᱚᱣᱟ ᱯᱨᱟᱭᱤᱡᱽ ᱞᱮ ᱧᱟᱢ ᱦᱚᱪᱚᱭᱮᱫ ᱯᱮᱭᱟ ᱢᱮᱱᱛᱮ ᱫᱚ? ᱟᱨ ᱱᱚᱝᱠᱟ ᱡᱟᱣ ᱚᱠᱟ ᱠᱚᱨᱮ ᱵᱤᱱ ᱪᱟᱞᱟᱣ ᱵᱟᱲᱟ ᱟᱠᱟᱱᱟ ᱱᱚᱝᱠᱟ ᱥᱤᱨᱯᱟᱹ ᱥᱳᱲᱮ ᱡᱚᱢ? ᱵᱟᱹᱞᱤᱧ ᱪᱟᱞᱟᱣ ᱟᱠᱟᱱᱟ᱾ ᱵᱟᱹᱵᱤᱱ ᱪᱟᱞᱟᱣ ᱟᱠᱟᱱᱟ? ᱛᱚ ᱱᱚᱰᱮ ᱦᱟᱸᱜ ᱵᱷᱤᱲ ᱠᱚ ᱪᱮᱫ ᱞᱮᱠᱟ ᱵᱤᱱ ᱵᱩᱡᱷᱟᱹᱣᱮᱫᱼᱟ ᱮᱱᱠᱷᱟᱱ? ᱵᱮᱥ ᱜᱮ᱾ ᱠᱩᱥᱤ ᱨᱟᱹᱥᱠᱟᱹ ᱠᱚ? ᱦᱚᱸ, ᱟᱹᱰᱤ ᱠᱩᱥᱤ᱾ ᱟᱨ ᱟᱵᱚ ᱯᱷᱟᱥᱴ ᱴᱟᱭᱤᱢ ᱞᱤᱧ ᱦᱮᱡ ᱠᱟᱱᱟ ᱥᱮ, ᱟᱹᱰᱤ ᱠᱩᱥᱤ ᱜᱮᱞᱤᱧ ᱵᱩᱡᱷᱟᱹᱣᱮᱫᱼᱟ᱾ ᱟᱨ ᱟᱵᱚ ᱚᱞ ᱪᱤᱠᱤ ᱚᱞ ᱫᱚ ᱦᱟᱸᱜ ᱵᱤᱱ ᱪᱮᱫ ᱟᱠᱟᱫ ᱪᱮ ᱵᱟᱝᱟ? ᱵᱟᱹᱞᱤᱧ ᱪᱮᱫ ᱟᱠᱟᱫᱼᱟ, ᱤᱱᱠᱟᱹ ᱫᱚᱞᱤᱧ ᱪᱮᱫ ᱫᱚᱞᱤᱧ ᱪᱮᱫ ᱟᱠᱟᱫ ᱜᱮᱭᱟ᱾ ᱢᱟᱱᱮ ᱯᱩᱨᱟᱹ ᱫᱷᱟᱨᱟ ᱪᱮᱫᱚᱜ ᱵᱤᱱ, ᱱᱚᱜᱼᱚᱭ ᱚᱞ ᱪᱤᱠᱤ ᱚᱰᱚᱠ ᱠᱟᱛᱮ ᱢᱟᱱᱮ 100 ᱥᱮᱨᱢᱟ ᱯᱩᱨᱟᱹᱣᱮᱱᱟ, ᱡᱟᱦᱟᱸ ᱜᱩᱨᱩ ᱜᱚᱢᱠᱮᱭᱟᱜ ᱠᱩᱠᱢᱩ ᱛᱟᱦᱮᱸ ᱠᱟᱱᱟ 100 ᱥᱮᱨᱢᱟ ᱨᱮ ᱜᱚᱴᱟ ᱪᱷᱟᱨᱟᱣ ᱯᱟᱥᱱᱟᱣ ᱢᱮᱱᱛᱮ᱾ ᱛᱚ ᱱᱤᱦᱟᱹᱛᱤ ᱪᱮᱫᱚᱜ ᱢᱟ, ᱡᱮᱢᱛᱤ ᱟᱵᱚ ᱪᱮᱫ ᱞᱮᱱᱠᱷᱟᱱ ᱢᱟᱱᱮ ᱚᱞ ᱪᱤᱠᱤ ᱵᱟᱝ ᱪᱷᱟᱨᱟᱣ ᱯᱟᱥᱱᱟᱣ᱾ ᱛᱚ ᱱᱚᱜᱼᱚ ᱱᱚᱝᱠᱟ ᱦᱟᱸᱜ ᱵᱤᱴᱤ ᱛᱟᱠᱚ ᱠᱚ ᱛᱟᱦᱮᱸ ᱠᱟᱱᱟ, ᱛᱚ ᱟᱵᱚ ᱥᱟᱞᱟᱜ ᱦᱟᱸᱜ ᱠᱷᱟᱴᱚ ᱢᱟᱪᱷᱟ ᱠᱚ ᱜᱟᱞᱚᱪ ᱠᱮᱜᱼᱟ, ᱛᱚ ᱟᱵᱚ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱛᱚ ᱢᱩᱪᱟᱹᱫ ᱫᱷᱟᱣ ᱡᱚᱦᱟᱨ ᱜᱮ᱾ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱱᱚᱜᱼᱚ ᱱᱚᱝᱠᱟ ᱦᱟᱸᱜ ᱜᱟᱛᱮ ᱠᱚ, ᱱᱤᱛᱚᱜ ᱧᱤᱫᱟᱹ ᱦᱚᱸ ᱧᱤᱫᱟᱹᱭᱮᱱᱟ, ᱛᱚ ᱡᱚᱢ ᱦᱚᱸᱠᱚ ᱡᱚᱢ ᱦᱩᱭ ᱵᱟᱲᱟ ᱤᱫᱤ ᱜᱚᱫ ᱟᱠᱟᱜᱼᱟ᱾ ᱛᱚ ᱱᱚᱛᱮ ᱨᱮ ᱦᱟᱸᱜ ᱵᱤᱴᱤ ᱛᱟᱠᱚ ᱟᱨ ᱫᱟᱹᱭ ᱛᱟᱠᱚ ᱵᱚᱱ ᱧᱟᱢ ᱟᱠᱟᱫ ᱠᱚᱣᱟ, ᱩᱱᱠᱩ ᱥᱟᱞᱟᱜ ᱱᱟᱥᱮᱱᱟᱜ ᱠᱷᱟᱴᱚ ᱢᱟᱪᱷᱟ ᱛᱮᱵᱚᱱ ᱜᱟᱞᱚᱪ ᱧᱚᱜᱟ᱾ ᱟᱪᱪᱷᱟ ᱵᱤᱴᱤ, ᱯᱩᱭᱞᱩ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱯᱮ ᱦᱮᱡ ᱟᱠᱟᱱᱟ? ᱵᱷᱟᱞᱩᱵᱟᱥᱟ ᱠᱷᱚᱱ᱾ ᱵᱷᱟᱞᱩᱵᱟᱥᱟ, ᱱᱚᱣᱟ ᱫᱚ ᱚᱠᱟ ᱵᱞᱚᱠ ᱦᱟᱸᱜ ᱯᱟᱲᱟᱜ ᱠᱟᱱᱟ? ᱚᱠᱟ ᱵᱞᱚᱠ ᱯᱟᱲᱟᱜ ᱠᱟᱱᱟ? ᱦᱳᱭ᱾ ᱱᱚᱣᱟ? ᱵᱟᱝᱟ, ᱵᱷᱟᱞᱩᱵᱟᱥᱟ ᱦᱟᱸᱜ᱾ ᱠᱩᱥᱢᱤ᱾ ᱠᱩᱥᱢᱤ ᱵᱞᱚᱠ᱾ ᱦᱳᱭ᱾ ᱛᱚ ᱛᱤᱱᱟᱹᱜ ᱥᱟᱸᱜᱮ ᱯᱮ ᱦᱮᱡ ᱟᱠᱟᱱᱟ ᱚᱱᱠᱟ ᱫᱚ? ᱥᱟᱸᱜᱮ ᱜᱮᱞᱮ ᱦᱮᱡ ᱟᱠᱟᱱᱟ᱾ ᱱᱚᱰᱮ ᱫᱚ ᱦᱟᱸᱜ ᱪᱮᱫ ᱞᱮᱠᱟ ᱯᱮᱲᱟ? ᱱᱚᱰᱮ ᱫᱚ ᱢᱟᱨᱟᱝ ᱟᱭᱳ, ᱵᱚᱰᱚ ᱟᱭᱳ᱾ ᱚ, ᱵᱚᱰᱚ ᱟᱭᱳ᱾ ᱛᱚ ᱵᱚᱰᱚ ᱟᱭᱳ ᱪᱮᱫ ᱞᱮᱠᱟ ᱡᱚᱢ ᱧᱩ ᱠᱚ ᱮᱢᱟᱫ ᱯᱮᱭᱟ ᱦᱟᱸᱜ? ᱵᱮᱥ ᱜᱮ᱾ ᱵᱮᱥ ᱜᱮ? ᱦᱳᱭ᱾ ᱟᱨ ᱱᱚᱝᱠᱟ ᱡᱟᱦᱟᱸ ᱠᱚᱨᱮ ᱟᱨ ᱯᱟᱨᱟ ᱡᱚᱢ ᱪᱟᱞᱟᱣ ᱟᱠᱟᱱᱟ ᱪᱮ ᱱᱚᱰᱮ ᱜᱮᱵᱤᱱ ᱦᱮᱡ ᱟᱠᱟᱱᱟ ᱚᱱᱠᱟ ᱫᱚ? ᱥᱮᱱ ᱫᱚᱞᱤᱧ ᱥᱮᱱ ᱵᱟᱲᱟ ᱟᱠᱟᱱ ᱜᱮᱭᱟ ᱜᱚᱴᱟ ᱜᱮ ᱱᱚᱰᱮ᱾ ᱚ, ᱦᱟᱱᱛᱮ ᱡᱟᱦᱟᱸ ᱨᱮᱵᱤᱱ ᱥᱮᱱ ᱟᱠᱟᱱᱟ ᱟᱨ ᱱᱚᱰᱮᱱᱟᱜ ᱵᱷᱤᱲ ᱪᱮᱫ ᱞᱮᱠᱟ ᱵᱩᱡᱷᱟᱹᱜ ᱠᱟᱱᱟ ᱦᱟᱸᱜ? ᱵᱷᱮᱜᱟᱨ ᱜᱮ, ᱟᱹᱰᱤ ᱡᱳᱨ ᱱᱚᱰᱮ ᱫᱚ ᱵᱷᱤᱲ ᱟᱠᱟᱱᱟ᱾ ᱟᱨ ᱮᱴᱟᱜ ᱠᱚᱨᱮ ᱫᱚ ᱚᱱᱠᱟ ᱫᱚ ᱵᱟᱠᱚ ᱵᱷᱤᱲ ᱞᱮᱱᱟ? ᱦᱚᱸ, ᱚᱱᱠᱟ ᱵᱷᱤᱲ ᱫᱚᱠᱚ ᱵᱷᱤᱲᱚᱜ ᱠᱟᱱᱟ᱾ ᱛᱚ ᱱᱚᱰᱮ ᱟᱹᱰᱤ ᱡᱳᱨ ᱵᱷᱤᱲ ᱵᱩᱡᱷᱟᱹᱜ ᱠᱟᱱᱟ᱾ ᱚ᱾ ᱟᱨ ᱟᱵᱚ ᱚᱞ ᱪᱤᱠᱤ ᱚᱞ ᱫᱚ ᱦᱟᱸᱜ ᱵᱤᱱ ᱪᱮᱫ ᱟᱠᱟᱫ ᱪᱮ ᱵᱟᱝᱟ? ᱵᱟᱝ ᱜᱮ᱾ ᱵᱟᱹᱵᱤᱱ ᱪᱮᱫ ᱟᱠᱟᱫ? ᱟᱹᱵᱤᱱ ᱫᱚ ᱫᱟᱹᱭ? ᱵᱟᱹᱞᱤᱧ ᱪᱮᱫ ᱟᱠᱟᱫ ᱞᱤᱧ᱾ ᱟᱨ ᱟᱹᱰᱤ ᱫᱩᱠ ᱨᱮᱭᱟᱜ ᱠᱟᱛᱷᱟ ᱵᱤᱱ ᱞᱟᱹᱭ ᱠᱮᱜᱼᱟ, ᱱᱚᱜᱼᱚᱭ ᱚᱞ ᱪᱤᱠᱤ ᱚᱰᱚᱠ ᱠᱟᱛᱮ ᱢᱟᱱᱮ ᱱᱚᱜᱼᱚᱭ 100 ᱥᱮᱨᱢᱟ ᱯᱩᱨᱟᱹᱣᱮᱱᱟ, ᱛᱚ ᱱᱤᱛ ᱦᱚᱸ ᱵᱟᱹᱵᱤᱱ ᱪᱮᱫ ᱟᱠᱟᱫ, ᱢᱟᱱᱮ ᱟᱹᱰᱤ ᱫᱩᱠ ᱵᱩᱡᱷᱟᱹᱜ ᱠᱟᱱᱟ᱾ ᱛᱚ ᱚᱞ ᱪᱤᱠᱤ ᱱᱤᱦᱟᱹᱛᱤ ᱪᱮᱫᱚᱜ ᱵᱤᱱ, ᱪᱮᱫᱟᱜ ᱥᱮ ᱟᱵᱚ ᱱᱚᱣᱟ ᱚᱞ ᱪᱤᱠᱤ ᱟᱵᱚ ᱵᱟᱵᱚᱱ ᱪᱮᱫ ᱞᱮᱱᱠᱷᱟᱱ ᱢᱟᱱᱮ ᱢᱟᱲᱟᱝ ᱥᱮᱫ ᱵᱟᱝ ᱞᱟᱦᱟᱜᱼᱟ᱾ ᱥᱮ ᱪᱮᱫ ᱵᱤᱱ ᱢᱮᱱᱮᱫᱼᱟ? ᱦᱳᱭ, ᱦᱳᱭ᱾ ᱢᱟᱱᱮ ᱦᱤᱡᱩᱜ ᱠᱟᱱ ᱫᱤᱱ ᱨᱮ ᱟᱹᱵᱤᱱ ᱱᱤᱦᱟᱹᱛᱤ ᱪᱮᱫᱚᱜ ᱵᱤᱱ ᱦᱟᱸᱜ, ᱦᱮᱸ? ᱦᱚᱸ᱾ ᱛᱚ ᱱᱚᱜᱼᱚ ᱱᱚᱝᱠᱟ ᱦᱟᱸᱜ ᱵᱤᱴᱤ ᱛᱟᱹᱠᱤᱱ ᱠᱤᱱ ᱛᱟᱦᱮᱸ ᱠᱟᱱᱟ ᱟᱨ ᱫᱟᱹᱭ ᱛᱟᱹᱠᱤᱱ ᱠᱤᱱ ᱛᱟᱦᱮᱸ ᱠᱟᱱᱟ, ᱟᱵᱚ ᱥᱟᱞᱟᱜ ᱦᱟᱸᱜ ᱠᱷᱟᱴᱚ ᱢᱟᱪᱷᱟ ᱛᱮᱠᱤᱱ ᱜᱟᱞᱚᱪ ᱠᱮᱜᱼᱟ᱾ ᱛᱚ ᱟᱵᱚ ᱯᱟᱥᱴᱟ ᱥᱮᱫ ᱠᱷᱚᱱ ᱟᱹᱰᱤ ᱟᱭᱢᱟ ᱥᱟᱨᱦᱟᱣ, ᱥᱟᱶᱛᱮ ᱦᱟᱸᱜ ᱢᱩᱪᱟᱹᱫ ᱨᱮ ᱡᱚᱦᱟᱨ ᱜᱮ᱾ ᱡᱚᱦᱟᱨ ᱜᱮ᱾ ᱡᱚᱦᱟᱨ᱾ ᱛᱚᱵᱮ ᱜᱟᱛᱮ ᱠᱚ, ᱱᱚᱜᱼᱚ ᱱᱚᱝᱠᱟ ᱧᱤᱫᱟᱹ ᱦᱚᱸ ᱧᱤᱫᱟᱹ ᱤᱫᱤ ᱜᱚᱫ ᱱᱟ, ᱛᱚ ᱡᱚᱢ ᱦᱚᱸ ᱚᱱᱠᱟ ᱪᱟᱹᱞᱩ ᱟᱠᱟᱱ ᱜᱮᱭᱟ᱾ ᱱᱚᱛᱮ ᱨᱮ ᱵᱤᱴᱤ ᱛᱟᱠᱚ ᱟᱨ ᱫᱟᱹᱭ ᱛᱟᱹᱠᱤᱱ ᱦᱟᱸᱜ ᱵᱚᱱ ᱧᱟᱢ ᱟᱠᱟᱫ ᱠᱤᱱᱟ, ᱛᱚ ᱩᱱᱠᱤᱱ ᱥᱟᱞᱟᱜ ᱜᱮ ᱱᱟᱥᱮᱱᱟᱜ ᱠᱷᱟᱴᱚ ᱢᱟᱪᱷᱟ ᱛᱮ ᱵᱚᱱ ᱜᱟᱞᱚᱪ ᱧᱚᱜᱟ᱾ ᱟᱪᱪᱷᱟ ᱵᱤᱴᱤ, ᱯᱳᱭᱞᱳ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱᱟᱜ ᱵᱤᱱ ᱦᱮᱡ ᱟᱠᱟᱱᱟ? ᱟᱞᱮ ᱫᱚ ᱱᱚᱰᱮ ᱨᱮᱱ ᱜᱮ᱾ ᱱᱚᱰᱮ ᱨᱮᱱ ᱜᱮ? ᱦᱚᱸ᱾ ᱱᱚᱣᱟ ᱫᱚ ᱪᱮᱫ ᱯᱨᱟᱭᱤᱡᱽ ᱦᱟᱸᱜ ᱯᱮ ᱡᱚᱢ ᱦᱚᱪᱚᱭᱮᱫ ᱠᱟᱱ? ᱥᱤᱨᱯᱟᱹ ᱥᱳᱲᱮ ᱜᱮ ᱦᱟᱸᱜ ᱵᱚ ᱡᱚᱢᱮᱜᱼᱟ᱾ ᱦᱳᱭ, ᱪᱮᱫ ᱦᱟᱸᱜ ᱢᱟᱱᱮ ᱚᱱᱠᱟ ᱯᱷᱩᱴᱵᱚᱞ ᱮᱱᱮᱡ ᱠᱚ, ᱰᱨᱟᱢᱟ? ᱞᱟᱜᱽᱲᱮ ᱮᱱᱮᱡ, ᱞᱟᱜᱽᱲᱮ ᱮᱱᱮᱡ᱾ ᱞᱟᱜᱽᱲᱮ ᱮᱱᱮᱡ ᱯᱨᱟᱭᱤᱡᱽ ᱠᱟᱱᱟ᱾ ᱚ, ᱛᱚ ᱛᱤᱱᱟᱹᱜ ᱥᱟᱸᱜᱮ ᱯᱮᱲᱟ ᱚᱱᱠᱟ ᱫᱚ ᱯᱮ ᱱᱮᱣᱛᱟ ᱟᱠᱟᱫ ᱠᱚᱣᱟ? ᱚᱱᱠᱟ ᱫᱚ ᱥᱟᱸᱜᱮ ᱜᱮ᱾ ᱥᱟᱸᱜᱮ ᱜᱮ? ᱟᱨ ᱧᱤᱫᱟᱹ ᱠᱚ ᱚᱱᱠᱟ ᱪᱮᱫ ᱯᱨᱳᱜᱨᱟᱢ ᱠᱚᱯᱮ ᱫᱚᱦᱚ ᱟᱠᱟᱫ ᱠᱚᱣᱟ? ᱱᱤᱛᱚᱜ ᱱᱟᱦᱟᱜ ᱢᱮᱱᱟᱜᱼᱟ ᱥᱚᱢᱟᱡᱽ ᱜᱤᱨᱟᱹ, ᱤᱱᱟᱹ ᱯᱚᱨᱮ ᱞᱟᱜᱽᱲᱮ ᱮᱱᱮᱡ ᱱᱟᱦᱟᱜ ᱦᱩᱭᱩᱜᱼᱟ᱾ ᱟᱨ ᱚᱱᱠᱟ ᱡᱟᱛᱨᱟ ᱠᱚᱫᱚ ᱵᱟᱯᱮ ᱫᱚᱦᱚ ᱟᱠᱟᱫᱼᱟ? ᱡᱟᱛᱨᱟ ᱠᱚᱫᱚ ᱵᱟᱝᱟ, ᱞᱟᱜᱽᱲᱮ ᱮᱱᱮᱡ ᱦᱩᱭᱩᱜᱼᱟ᱾ ᱞᱟᱜᱽᱲᱮ ᱮᱱᱮᱡ ᱥᱩᱢᱩᱝ ᱯᱮ ᱫᱚᱦᱚ ᱟᱠᱟᱫᱼᱟ? ᱛᱚ ᱞᱟᱜᱽᱲᱮ ᱮᱱᱮᱡ ᱫᱚ ᱦᱟᱸᱜ ᱱᱚᱝᱠᱟ ᱯᱨᱟᱭᱤᱡᱽ ᱦᱤᱥᱟᱹᱵ ᱯᱮ ᱮᱱᱮᱡ ᱦᱚᱪᱚ ᱠᱚᱣᱟ ᱪᱮ ᱱᱚᱝᱠᱟ ᱡᱟᱞᱟᱝ ᱜᱮ ᱮᱱᱮᱡ ᱜᱮᱭᱟ, ᱡᱟᱦᱟᱸ ᱞᱮᱠᱟ ᱟᱠᱷᱲᱟ ᱨᱮᱵᱚ ᱮᱱᱮᱡ ᱞᱮᱠᱷᱟᱡ ᱪᱮ ᱚᱱᱠᱟ ᱯᱨᱟᱭᱤᱡᱽ ᱦᱤᱥᱟᱹᱵ ᱦᱟᱸᱜ? ᱯᱨᱟᱭᱤᱡᱽ ᱠᱚ ᱫᱚᱦᱚ ᱠᱟᱜᱼᱟ ᱠᱩᱲᱤ ᱞᱟᱹᱜᱤᱫ᱾ ᱪᱮᱫ ᱪᱮᱫ ᱦᱟᱸᱜ ᱚᱱᱠᱟ ᱫᱚᱠᱚ ᱫᱚᱦᱚ ᱠᱟᱜᱼᱟ? ᱚᱱᱠᱟ ᱫᱚ ᱥᱟᱹᱲᱤ ᱠᱚ ᱫᱚᱦᱚ ᱠᱟᱜᱼᱟ, ᱥᱚᱱᱟ ᱯᱷᱩᱞᱤ ᱟᱨ ᱯᱷᱮᱱ᱾ ᱦᱚᱸ, ᱤᱱᱟᱹ ᱜᱮᱠᱚ ᱫᱚᱦᱚ ᱠᱟᱜᱼᱟ᱾ ᱦᱚᱸ᱾ ᱛᱚ ᱡᱟᱦᱟᱸ ᱱᱩᱠᱤᱱ ᱵᱤᱴᱤ ᱛᱤᱠᱤᱱ ᱟᱵᱚ ᱥᱟᱞᱟᱜ ᱱᱟᱥᱮᱱᱟᱜ ᱠᱷᱟᱴᱚ ᱢᱟᱪᱷᱟ ᱛᱮ ᱠᱤᱱ ᱜᱟᱞᱚᱪ ᱠᱮᱜᱼᱟ, ᱛᱚ ᱟᱵᱚ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱢᱩᱪᱟᱹᱫ ᱵᱤᱴᱤ ᱡᱚᱦᱟᱨ ᱜᱮ᱾ ᱡᱚᱦᱟᱨ ᱜᱮ᱾ ᱛᱚ ᱱᱚᱜᱼᱚ ᱱᱚᱝᱠᱟ ᱛᱟᱦᱮᱸ ᱠᱟᱱᱟ ᱱᱚᱣᱟ ᱛᱮᱞ ᱴᱮᱸᱜᱮ ᱥᱤᱨᱯᱟᱹ ᱥᱳᱲᱮ ᱡᱚᱢ᱾ ᱛᱚ ᱧᱮᱞ ᱵᱟᱲᱟ ᱠᱮᱜᱼᱟ ᱵᱚᱱ ᱚᱱᱠᱟ ᱵᱷᱤᱲ ᱠᱚ ᱛᱟᱦᱮᱸ ᱠᱟᱱᱟ᱾ ᱛᱚ ᱱᱚᱜᱼᱚ ᱱᱚᱛᱮ ᱨᱮ ᱛᱟᱦᱞᱮ ᱱᱩᱜᱼᱩ ᱱᱩᱠᱩ ᱠᱚ ᱡᱚᱴᱟᱣ ᱢᱮᱱᱟᱜ ᱠᱚᱣᱟ ᱟᱨ ᱱᱩᱜᱼᱩ ᱱᱩᱠᱩ ᱠᱚ, ᱱᱩᱜᱼᱩ ᱱᱩᱭ ᱫᱚ ᱟᱹᱰᱤ ᱫᱤᱱ ᱯᱚᱨᱮ ᱞᱤᱧ ᱧᱟᱯᱟᱢ ᱠᱟᱱᱟ᱾ ᱱᱚᱰᱮ ᱜᱮ ᱦᱮᱡ ᱠᱟᱛᱮ ᱴᱟᱴᱠᱟ ᱜᱮᱞᱤᱧ ᱧᱟᱯᱟᱢ ᱮᱱᱟ᱾ ᱛᱚ ᱪᱮᱫ ᱮᱢ ᱢᱮᱱᱟ ᱢᱟᱥᱮ ᱱᱚᱰᱮ ᱱᱟᱜ ᱯᱨᱟᱭᱤᱡᱽ ᱡᱚᱢ ᱤᱫᱤ ᱠᱟᱛᱮ? ᱟᱹᱰᱤ ᱨᱟᱹᱥᱠᱟᱹ ᱜᱮ ᱡᱚᱢ ᱦᱩᱭᱱᱟ᱾ ᱟᱫᱚ ᱤᱧ ᱫᱚ ᱡᱟᱝ ᱫᱷᱟᱨᱟ ᱜᱤᱧ ᱯᱟᱲᱟᱣ ᱞᱮᱱᱟ ᱯᱟᱲᱟᱣ ᱫᱚ᱾ ᱠᱩᱴᱤ ᱫᱚ ᱵᱟᱝ ᱯᱟᱲᱟᱣ ᱞᱮᱱᱟ? ᱠᱚᱢ ᱫᱷᱟᱨᱟ ᱜᱮ, ᱟᱫᱚ ᱠᱟᱹᱞᱩ ᱫᱚ᱾ ᱛᱟᱭᱱᱚᱢ ᱫᱷᱟᱨᱟ ᱮᱱᱟ ᱛᱚ ᱵᱟᱝ? ᱛᱟᱭᱚᱢ ᱫᱷᱟᱨᱟ ᱠᱟᱱᱟ, ᱟᱨ ᱪᱮᱫ ᱵᱟᱝ᱾ ᱤᱱᱠᱟᱹ ᱜᱮ᱾ ᱛᱚ ᱱᱚᱜᱼᱚ ᱱᱚᱝᱠᱟ ᱛᱟᱦᱮᱸ ᱠᱟᱱᱟ ᱛᱟᱵᱚ ᱯᱨᱟᱭᱤᱡᱽ ᱡᱚᱢ᱾ ᱛᱚ ᱛᱮᱦᱮᱧᱟᱜ ᱵᱷᱤᱰᱤᱭᱳ ᱫᱚ ᱱᱚᱰᱮ ᱵᱚᱱ ᱠᱮᱪᱮᱫ ᱠᱟᱜ ᱠᱟᱱᱟ᱾ ᱧᱟᱯᱟᱢ ᱵᱚ ᱟᱨ ᱢᱤᱫᱴᱟᱝ ᱱᱟᱣᱟ ᱡᱟᱭᱜᱟ ᱟᱨ ᱱᱟᱣᱟ ᱵᱷᱤᱰᱤᱭᱳ ᱨᱮ᱾ ᱢᱟ ᱛᱚᱵᱮ ᱥᱟᱱᱟᱢ ᱠᱚ ᱤᱧ ᱯᱟᱦᱴᱟ ᱠᱷᱚᱱ ᱢᱩᱪᱟᱹᱫ ᱨᱮ ᱡᱚᱦᱟᱨ ᱜᱮ᱾